ᱥᱟᱱᱟᱢ ᱠᱚ ᱡᱚᱭ ᱢᱟᱹᱥᱤ ᱟᱨ ᱡᱚᱦᱟᱨ᱾ ᱪᱮᱫ ᱞᱮᱠᱟ ᱢᱮᱱᱟᱜ ᱯᱮᱭᱟ? ᱛᱮᱦᱮᱧ ᱫᱚ ᱯᱨᱮᱨᱤᱛ ᱠᱟᱹᱢᱤ ᱠᱚᱣᱟᱜ 9 ᱦᱟᱹᱴᱤᱧ ᱟᱨ 32 ᱠᱟᱹᱞᱤ ᱠᱷᱚᱱ 35 ᱠᱟᱹᱞᱤ ᱦᱟᱹᱵᱤᱡ ᱵᱚᱱ ᱧᱮᱞᱟ᱾ ᱱᱚᱰᱮ ᱢᱮᱱᱫᱟ ᱟᱱᱟᱱᱤᱭᱟᱥᱟᱜ ᱵᱩᱜᱤ᱾ ᱵᱟᱲᱟᱭ ᱜᱮᱭᱟᱵᱚᱱ, ᱟᱱᱟᱱᱤᱭᱟᱥ ᱫᱚ ᱢᱤᱫᱴᱟᱝ ᱦᱚᱲᱮ ᱛᱟᱦᱮᱸ ᱠᱟᱱᱟ, ᱩᱱᱤ ᱫᱚ ᱨᱩᱣᱟᱹᱜ ᱠᱟᱱ ᱛᱟᱦᱮᱸᱜ ᱟᱭ ᱟᱨ ᱩᱱᱤ ᱫᱚ ᱛᱮᱦᱮᱧᱮ ᱵᱩᱜᱤᱜ ᱠᱟᱱᱟ᱾ ᱫᱮᱞᱟ ᱵᱚᱱ ᱧᱮᱞᱟ᱾ ᱟᱫᱚ ᱱᱚᱝᱠᱟ ᱦᱩᱭᱱᱟ, ᱯᱟᱛᱨᱟᱥ ᱫᱚ ᱜᱚᱴᱟ ᱴᱟᱺᱰᱤᱭᱮ ᱦᱤᱨᱤ ᱟᱹᱪᱩᱨ ᱠᱮᱫ ᱠᱚ ᱛᱟᱭᱚᱢ, ᱩᱱᱤ ᱫᱚ ᱞᱤᱫᱟ ᱨᱮᱠᱚ ᱵᱮᱨᱮᱞ ᱟᱠᱟᱱ ᱛᱟᱦᱮᱱ ᱠᱟᱱ ᱥᱚᱱᱚᱛ ᱠᱚ ᱴᱷᱮᱱᱮ ᱯᱷᱮᱰ ᱦᱮᱡ ᱮᱱᱟ᱾ ᱚᱸᱰᱮ ᱫᱚ ᱟᱱᱟᱱᱤᱭᱟᱥ ᱧᱩᱛᱩᱢ ᱢᱤᱫ ᱠᱟᱹᱲ ᱜᱚᱡ ᱦᱚᱲᱮ ᱧᱟᱢ ᱠᱮᱫᱮᱭᱟ, ᱚᱠᱚᱭ ᱫᱚ 8 ᱥᱮᱨᱢᱟ ᱠᱷᱚᱱ ᱯᱟᱨᱠᱚᱢ ᱨᱮᱭᱮ ᱡᱟᱠᱲᱟᱣ ᱠᱟᱱ ᱛᱟᱦᱮᱸ ᱠᱟᱱ᱾ ᱯᱟᱛᱨᱟᱥ ᱫᱚ ᱩᱱᱤᱭ ᱢᱮᱛᱟᱫᱮᱭᱟ, "ᱮ ᱟᱱᱟᱱᱤᱭᱟᱥ, ᱡᱤᱥᱩ ᱠᱨᱤᱥᱛᱮ ᱵᱩᱜᱤᱭᱮᱫ ᱢᱮᱭᱟ᱾ ᱢᱟ ᱵᱮᱨᱮᱫ ᱢᱮ ᱟᱨ ᱟᱢᱟᱜ ᱟᱴᱮᱫ ᱥᱟᱱᱴᱷᱟᱣ ᱛᱟᱢ᱾" ᱟᱨ ᱩᱱᱤ ᱫᱚ ᱥᱟᱴ ᱢᱮᱱᱛᱮᱭ ᱵᱮᱨᱮᱫ ᱜᱚᱫ ᱮᱱᱟ᱾ ᱠᱷᱟᱱ ᱞᱤᱫᱟᱹ ᱟᱨ ᱥᱟᱨᱚᱱ ᱨᱮᱠᱚ ᱛᱟᱦᱮᱱ ᱠᱟᱱ ᱵᱮᱵᱟᱠ ᱦᱚᱲ ᱠᱚ ᱧᱮᱞ ᱠᱮᱫᱮᱭᱟ ᱟᱨ ᱯᱨᱚᱵᱷᱩ ᱴᱷᱮᱱ ᱠᱚ ᱟᱹᱪᱩᱨᱮᱱᱟ᱾ ᱤᱥᱚᱨ ᱱᱚᱣᱟ ᱠᱟᱛᱷᱟ ᱛᱮ ᱥᱟᱨᱦᱟᱣ ᱢᱟ᱾ ᱟᱢᱤᱱ᱾